ᱱᱤᱭᱟᱹ ᱛᱟᱭᱱᱚᱢ ᱫᱚᱯᱮ ᱟᱸᱡᱚᱢᱟ ᱫᱟᱨᱮ ᱫᱚᱵᱚᱱ ᱨᱚᱦᱚᱭᱟ, ᱡᱤᱣᱤ ᱫᱚᱵᱚᱱ ᱵᱟᱧᱪᱟᱣᱟ᱾ ᱱᱚᱣᱟ ᱵᱟᱵᱚᱛ ᱛᱮ ᱛᱷᱩᱛᱤ ᱛᱷᱩᱛᱤᱭᱮᱫᱟᱭ ᱥᱩᱛᱞᱟᱞ ᱥᱚᱨᱮᱱ᱾ ᱥᱟᱱᱛᱟᱲᱤ ᱥᱤᱨᱡᱚᱱ ᱠᱟᱛᱷᱟ ᱞᱮᱠᱟᱛᱮ ᱢᱟᱹᱱᱢᱤ ᱥᱤᱨᱡᱚᱱ ᱢᱟᱲᱟᱝ ᱡᱚᱠᱷᱚᱱ ᱮᱠᱷᱮᱱ ᱡᱚᱞᱟᱠᱠᱟᱨ ᱥᱮ ᱡᱚᱞᱚᱠᱯᱩᱨᱤ, ᱩᱱ ᱫᱚ ᱡᱟᱦᱟᱸ ᱥᱮᱱᱮ ᱵᱮᱸᱜᱮᱫ ᱫᱟᱜ ᱟᱨ ᱫᱟᱜ᱾ ᱩᱱ ᱚᱠᱛᱚ ᱨᱮᱦᱚᱸ ᱵᱟᱨᱭᱟ ᱟᱹᱫ ᱢᱟᱱᱣᱟ ᱡᱤᱣᱤ ᱵᱟᱝᱢᱟ ᱥᱮᱯᱮᱧ ᱛᱟᱦᱮᱸ ᱠᱟᱱᱟ ᱥᱤᱨᱚᱢ ᱫᱟᱸᱫᱤ ᱪᱮᱛᱟᱱ᱾ ᱟᱨᱦᱚᱸ ᱥᱟᱬᱮᱥᱤᱭᱟᱹ ᱟᱨ ᱱᱟᱜᱟᱢᱤᱭᱟᱹ ᱠᱚᱣᱟᱜ ᱠᱟᱛᱷᱟ ᱞᱮᱠᱟ ᱛᱮᱦᱚᱸ ᱫᱷᱟᱹᱨᱛᱤ ᱨᱮᱱᱟᱜ ᱥᱤᱨᱡᱚᱱ ᱨᱮ ᱫᱟᱨᱮ ᱱᱟᱹᱲᱤ ᱠᱚᱜᱮ ᱢᱟᱹᱱᱢᱤ ᱥᱤᱨᱡᱚᱱ ᱨᱮᱱ ᱟᱹᱜᱩᱣᱟᱹᱱᱫᱟᱨ᱾ ᱫᱷᱟᱹᱨᱛᱤ ᱟᱹᱪᱩᱨᱚᱜ ᱥᱟᱶ ᱥᱟᱶᱛᱮ ᱱᱩᱠᱩ ᱠᱚᱜᱮ ᱢᱟᱹᱱᱢᱤ ᱥᱟᱶᱛᱟ ᱡᱤᱭᱚᱱ ᱨᱮᱱ ᱢᱟᱨᱮ ᱩᱛᱟᱹᱨ ᱥᱟᱹᱠᱷᱤ, ᱥᱮᱫᱟᱭ ᱜᱟᱛᱮ, ᱱᱮᱛᱟᱨ ᱜᱟᱛᱮ ᱟᱨ ᱜᱟᱛᱮ ᱦᱟᱯᱮᱱ ᱵᱤᱫᱟᱹᱞ ᱨᱮᱱ ᱦᱚᱸ᱾ ᱥᱮᱫᱟᱭ ᱦᱟᱱᱮ ᱛᱤᱥ ᱵᱤᱫᱟᱹᱞ ᱨᱮ ᱟᱪᱠᱟ ᱦᱩᱰᱩᱨ ᱵᱤᱡᱽᱞᱤ ᱥᱟᱶᱛᱮ ᱫᱟᱜ ᱡᱟᱹᱲᱤ ᱮᱛᱚᱦᱚᱵ ᱞᱮᱱ ᱨᱮ ᱟᱹᱫᱤᱢ ᱢᱟᱱᱣᱟ ᱠᱚ ᱧᱤᱨ ᱥᱮᱱ ᱞᱮᱱᱟ ᱫᱟᱨᱮ ᱵᱩᱴᱟᱹ ᱨᱮ᱾ ᱫᱟᱜ ᱡᱟᱹᱯᱩᱫ ᱟᱨ ᱞᱚᱞᱚ ᱥᱤᱛᱩᱝ ᱨᱮ ᱟᱥᱨᱟ ᱠᱚ ᱧᱟᱢ ᱞᱮᱫᱟ ᱫᱟᱨᱮ ᱵᱩᱴᱟᱹ ᱨᱮ, ᱫᱟᱨᱮ ᱰᱚᱸᱰᱷᱚᱨ ᱨᱮ᱾ ᱫᱷᱤ ᱜᱮᱭᱟᱱ ᱟᱹᱣᱨᱤ ᱦᱩᱭᱩᱜ ᱨᱮ, ᱚᱲᱟᱜ ᱟᱹᱛᱩ ᱥᱟᱶᱛᱟ ᱟᱹᱣᱨᱤ ᱛᱮᱭᱟᱨ ᱞᱮᱱ ᱨᱮ, ᱫᱟᱨᱮ ᱱᱟᱹᱲᱤ ᱵᱩᱴᱟᱹ ᱠᱚᱨᱮ ᱜᱮ ᱛᱟᱦᱮᱸ ᱠᱟᱱᱟ ᱟᱵᱚᱣᱟᱜ ᱛᱟᱦᱮᱱ ᱴᱷᱟᱶ᱾ ᱨᱮᱸᱜᱮᱡ ᱡᱟᱞᱟᱛᱮ ᱡᱤᱣᱤ ᱵᱟᱧᱪᱟᱣ ᱞᱟᱹᱜᱤᱫ ᱵᱤᱨ ᱫᱟᱨᱮ ᱨᱮᱱᱟᱜ ᱡᱚ ᱵᱤᱞᱤ ᱮᱢᱟᱱ ᱛᱮᱭᱟᱜ ᱛᱮᱜᱮ ᱡᱤᱣᱤ ᱵᱚᱱ ᱴᱮᱠᱟᱣ ᱫᱚᱦᱚ ᱟᱠᱟᱫ ᱛᱟᱦᱮᱸᱫ᱾ ᱟᱨᱦᱚᱸ ᱛᱮᱦᱮᱧ ᱨᱮᱱ ᱱᱟᱦᱟᱜ ᱢᱟᱱᱣᱟ ᱩᱱᱫᱚ ᱨᱮᱭᱟᱲ ᱨᱟᱵᱟᱝ ᱠᱷᱚᱱ ᱵᱟᱧᱪᱟᱣ ᱞᱟᱹᱜᱤᱫ ᱟᱨ ᱵᱟᱝᱠᱷᱟᱱ ᱵᱷᱚᱨᱚᱢ ᱫᱟᱯᱟᱞ ᱞᱟᱹᱜᱤᱫ ᱛᱮᱦᱚᱸ ᱫᱟᱨᱮ ᱥᱟᱠᱟᱢ ᱟᱨ ᱵᱟᱠᱞᱟᱜ ᱜᱮᱵᱚᱱ ᱵᱮᱣᱦᱟᱨ ᱡᱚᱝᱟᱱ ᱛᱟᱦᱮᱸᱫ᱾ ᱮᱸᱰᱮᱠᱷᱟᱱ ᱛᱮᱦᱮᱧ ᱥᱩᱢᱩᱝ ᱫᱚ ᱵᱟᱝ, ᱥᱤᱨᱡᱚᱱ ᱨᱮᱱᱟᱜ ᱥᱮᱫᱟᱭ ᱠᱷᱚᱱ ᱜᱮ ᱫᱟᱨᱮ ᱱᱟᱹᱲᱤ ᱟᱨ ᱢᱟᱱᱣᱟ ᱥᱟᱹᱜᱟᱹᱭ ᱫᱚ ᱟᱹᱰᱤ ᱛᱮᱫ ᱜᱮ ᱜᱟᱹᱦᱤᱨᱟ, ᱥᱟᱹᱨᱤ ᱥᱟᱹᱨᱤ ᱜᱮ ᱥᱚᱨᱮᱥᱟ᱾ ᱟᱨ ᱱᱤᱭᱟᱹ ᱥᱟᱹᱜᱟᱹᱭ ᱫᱚ ᱜᱟᱛᱮ ᱞᱮᱠᱟ ᱛᱤ ᱛᱤ ᱥᱟᱵ ᱠᱚᱜ ᱞᱮᱠᱟᱜᱮ ᱟᱨ ᱫᱩᱠ ᱨᱮ ᱵᱤᱯᱚᱫ ᱨᱮ ᱜᱩᱸᱜᱩᱫ ᱠᱚᱜ ᱞᱮᱠᱟᱜᱮ᱾ ᱡᱟᱦᱟᱸ ᱛᱤᱱᱟᱹᱜ ᱜᱮ ᱢᱟᱹᱱᱢᱤ ᱵᱚᱱ ᱵᱚᱫᱚᱞᱚᱜ ᱨᱮᱦᱚᱸ, ᱟᱵᱚᱣᱟᱜ ᱡᱤᱭᱚᱱ ᱫᱷᱟᱨᱟ ᱥᱟᱶ ᱫᱤᱱᱟᱹᱢ ᱫᱤᱱ ᱨᱮᱭᱟᱜ ᱫᱩᱲᱩᱵ ᱛᱤᱸᱜᱩ, ᱡᱚᱢ ᱧᱩ, ᱦᱚᱨᱚᱜ ᱵᱟᱸᱫᱮ, ᱥᱟᱱᱟᱢ ᱞᱮᱠᱟᱱ ᱠᱟᱹᱢᱤ ᱠᱟᱹᱥᱱᱤ ᱛᱟᱞᱟ ᱛᱮᱜᱮ ᱫᱟᱨᱮ ᱱᱟᱹᱲᱤ ᱥᱟᱶ ᱟᱵᱚᱣᱟᱜ ᱥᱟᱹᱜᱟᱹᱭ ᱟᱨᱦᱚᱸ ᱡᱤᱭᱟᱹᱣ ᱫᱚᱦᱚᱭ ᱞᱟᱹᱠᱛᱤ ᱢᱮᱱᱟᱜᱼᱟ᱾ ᱦᱟᱹᱨᱭᱟᱹᱲ ᱫᱟᱨᱮ ᱱᱟᱹᱲᱤ ᱠᱚᱫᱚ ᱦᱟᱱᱮ ᱥᱮᱫᱟᱭ ᱠᱷᱚᱱ ᱜᱮ ᱦᱚᱭ ᱦᱤᱸᱥᱤᱫ ᱨᱤᱞᱟᱹᱢᱟᱞᱟ ᱠᱚ ᱫᱚᱦᱚᱭᱟ᱾ ᱟᱵᱚᱣᱟᱜ ᱥᱟᱸᱦᱮᱫ ᱞᱟᱹᱜᱤᱫ ᱞᱟᱹᱠᱛᱤᱭᱟᱱᱟᱜ ᱚᱠᱥᱤᱡᱮᱱ ᱡᱤᱣᱮᱫ ᱵᱷᱳᱨ ᱠᱚ ᱮᱢ ᱦᱚᱴᱚ ᱟᱵᱚᱱ ᱠᱟᱱᱟ᱾ ᱟᱨ ᱵᱟᱹᱲᱤᱡ ᱵᱚᱛᱚᱨᱟᱱ ᱠᱟᱨᱵᱚᱱ ᱰᱟᱭᱚᱠᱥᱟᱭᱤᱰ ᱜᱮᱥ ᱫᱚ ᱟᱵᱚ ᱵᱟᱧᱪᱟᱣ ᱵᱚᱱ ᱞᱟᱹᱜᱤᱫ ᱜᱮ ᱟᱠᱚ ᱠᱚ ᱥᱟᱦᱮᱫ ᱟᱫᱮᱨ ᱡᱚᱝ ᱠᱟᱱᱟ᱾ ᱢᱮᱛᱟᱜ ᱢᱮ, ᱟᱵᱚ ᱫᱚ ᱡᱟᱣᱜᱮ ᱛᱚᱣᱟ ᱫᱟᱦᱮ ᱠᱚ ᱟᱸᱡᱽᱞᱟ ᱵᱚᱱ ᱠᱟᱱᱛᱮ ᱟᱠᱚ ᱫᱚ ᱟᱵᱚ ᱠᱷᱟᱹᱛᱤᱨ ᱵᱤᱥ ᱠᱚ ᱟᱯᱱᱟᱨ ᱡᱚᱝ ᱠᱟᱱ ᱞᱮᱠᱟᱜᱮ᱾ ᱦᱟᱹᱨᱭᱟᱹᱲ ᱫᱟᱨᱮ ᱠᱚᱫᱚ ᱡᱮᱞᱮᱠᱟ ᱚᱛ ᱦᱟᱥᱟ ᱠᱚ ᱛᱚᱞ ᱫᱚᱦᱚᱭᱟ, ᱫᱤᱱᱟᱹᱢ ᱫᱤᱱᱟᱜ ᱯᱟᱞᱦᱟ ᱥᱟᱠᱟᱢ ᱮᱢᱟᱱ ᱧᱩᱨ ᱧᱩᱨ ᱛᱮ ᱦᱟᱥᱟ ᱨᱮᱱᱟᱜ ᱟᱨᱡᱟᱣ ᱠᱷᱮᱢᱛᱟ ᱠᱚ ᱥᱟᱵ ᱫᱚᱦᱚᱭᱟ, ᱵᱟᱹᱲᱛᱤ ᱚᱪᱚᱭᱟ᱾ ᱚᱱᱟ ᱛᱮᱜᱮ ᱵᱟᱹᱲᱛᱤ ᱫᱟᱨᱮ ᱟᱨ ᱵᱤᱨ ᱠᱚ ᱢᱮᱱᱟᱜ ᱴᱚᱴᱷᱟ ᱠᱚᱨᱮ ᱜᱮ ᱫᱟᱜ ᱡᱟᱹᱯᱩᱫ ᱵᱟᱹᱲᱛᱤ ᱦᱩᱭᱩᱜ ᱛᱮ ᱟᱠᱟᱞ ᱠᱷᱚᱱ ᱦᱚᱸ ᱤᱱᱟᱹ ᱠᱚ ᱴᱚᱴᱷᱟ ᱨᱮᱱ ᱦᱚᱲ ᱠᱚᱵᱚ ᱵᱟᱧᱪᱟᱣ ᱫᱟᱲᱮᱭᱟᱜᱼᱟ᱾ ᱟᱨᱦᱚᱸ ᱡᱟᱹᱥᱛᱤ ᱫᱟᱜ ᱡᱟᱹᱯᱩᱫ ᱠᱷᱟᱹᱛᱤᱨ ᱵᱟᱲ ᱵᱟᱱ ᱵᱷᱟᱹᱥᱤ ᱴᱮᱠᱟᱣ ᱫᱟᱨᱟᱢ ᱞᱟᱹᱜᱤᱫ ᱦᱚᱸ ᱟᱹᱛᱩ ᱫᱤᱥᱚᱢ ᱨᱮ ᱵᱤᱨ ᱫᱤᱥᱚᱢ ᱵᱮᱱᱟᱣ ᱥᱮ ᱵᱟᱧᱪᱟᱣ ᱫᱚᱦᱚ ᱨᱮᱱᱟᱜ ᱞᱟᱹᱠᱛᱤ ᱢᱮᱱᱟᱜᱼᱟ᱾ ᱟᱹᱛᱩ ᱚᱲᱟᱜ ᱠᱚᱨᱮ ᱞᱮᱠᱷᱟ ᱥᱩᱢᱩᱝ ᱵᱟᱝ ᱠᱟᱛᱮᱫ ᱵᱟᱹᱲᱛᱤ ᱫᱟᱨᱮ ᱠᱚ ᱛᱟᱦᱮᱸ ᱞᱮᱱᱠᱷᱟᱱ ᱤᱱᱟᱹ ᱠᱚ ᱠᱷᱚᱱ ᱜᱮ ᱞᱟᱹᱠᱛᱤᱭᱟᱱᱟᱜ ᱤᱥᱤ, ᱟᱲᱟᱨ, ᱱᱟᱦᱮᱞ, ᱢᱟᱹᱪᱤ, ᱯᱟᱨᱠᱚᱢ, ᱚᱲᱟᱜ ᱵᱮᱱᱟᱣ ᱨᱚᱞᱟ, ᱵᱟᱛᱟ, ᱴᱟᱹᱴᱤ, ᱥᱤᱞᱯᱤᱧ ᱮᱢᱟᱱ ᱛᱮᱭᱟᱜ ᱵᱮᱱᱟᱣ ᱡᱚᱝ ᱞᱟᱹᱜᱤᱫ ᱠᱟᱴ ᱠᱚᱦᱚᱸ ᱧᱟᱢᱚᱜᱼᱟ᱾ ᱱᱤᱢ, ᱠᱚᱨᱚᱧ, ᱵᱷᱮᱱᱰᱨᱟ ᱮᱢᱟᱱ ᱫᱟᱨᱮ ᱡᱚ ᱠᱷᱚᱱ ᱫᱚ ᱥᱩᱱᱩᱢ ᱵᱚ ᱵᱮᱱᱟᱣ ᱫᱟᱲᱮᱭᱟᱜᱼᱟ᱾ ᱩᱞ, ᱟᱢᱲᱟ, ᱠᱩᱫ, ᱞᱚᱣᱟ, ᱛᱮᱨᱮᱞ, ᱛᱟᱨᱚᱵ, ᱡᱟᱹᱱᱩᱢ, ᱵᱟᱹᱨᱩ ᱮᱢᱟᱱ ᱱᱟᱱᱟ ᱦᱩᱱᱟᱹᱨ ᱡᱚ ᱵᱤᱞᱤ, ᱯᱷᱚᱞ ᱯᱟᱠᱚᱲ ᱠᱚᱦᱚᱸ ᱚᱠᱛᱚ ᱱᱟᱹᱯᱤᱛ ᱡᱚᱢ ᱡᱚᱝ ᱟᱨ ᱠᱤᱨᱤᱧ ᱟᱹᱠᱷᱨᱤᱧ ᱵᱚᱱ ᱫᱟᱲᱮᱭᱟᱜᱼᱟ᱾ ᱵᱤᱨ ᱫᱟᱨᱮ ᱠᱚ ᱵᱟᱧᱪᱟᱣ ᱛᱟᱦᱮᱱ ᱠᱷᱟᱱ ᱥᱟᱦᱟᱱ ᱥᱟᱠᱟᱢ, ᱯᱟᱞᱦᱟ, ᱯᱟᱛᱲᱟ, ᱯᱷᱩᱲᱩᱜ ᱮᱢᱟᱱ ᱛᱮᱭᱟᱜ ᱢᱟ ᱧᱟᱢᱚᱜ ᱜᱮ, ᱥᱟᱶ ᱥᱟᱶᱛᱮ ᱵᱤᱨ ᱨᱮ ᱳᱫ ᱯᱩᱴᱠᱟᱹ ᱚᱢᱚᱱᱚᱜ ᱥᱟᱞᱟᱜ ᱦᱚᱸ ᱫᱟᱨᱮ ᱱᱟᱹᱲᱤ ᱠᱚᱨᱮᱱᱟᱜ ᱜᱟᱹᱦᱤᱨ ᱡᱚᱯᱲᱟᱣ ᱢᱮᱱᱟᱜᱼᱟ᱾ ᱱᱮᱛᱟᱨ ᱦᱚᱸ ᱫᱩᱫᱷᱤ ᱞᱚᱛᱟ, ᱢᱩᱨᱩᱫ ᱨᱮᱦᱮᱫ, ᱛᱟᱞᱮ ᱰᱟᱹᱨ ᱮᱢᱟᱱᱟᱜ ᱠᱷᱚᱱ ᱵᱟᱵᱮᱨ ᱵᱚᱱ ᱵᱮᱱᱟᱣᱮᱫᱼᱟ᱾ ᱞᱟᱝᱞᱮ ᱵᱮᱱᱟᱣ ᱞᱟᱹᱜᱤᱫ ᱫᱟᱨᱮ ᱪᱷᱟᱞ ᱵᱚ ᱵᱮᱣᱦᱟᱨᱮᱫᱼᱟ᱾ ᱜᱩᱜᱩ ᱥᱟᱠᱟᱢ ᱛᱮᱢᱟ ᱜᱩᱝᱜᱩ ᱵᱚ ᱵᱮᱱᱟᱣ᱾ ᱟᱨᱦᱚᱸ ᱟᱫᱚᱢ ᱴᱚᱴᱷᱟ ᱠᱚᱨᱮ ᱚᱲᱟᱜ ᱫᱟᱵ ᱞᱟᱹᱜᱤᱫ ᱦᱚᱸ ᱜᱩᱜᱩ ᱥᱟᱠᱟᱢ, ᱛᱟᱞᱮ ᱥᱟᱠᱟᱢ ᱮᱢᱟᱱ ᱥᱟᱠᱟᱢ ᱠᱚᱵᱚᱱ ᱵᱮᱣᱦᱟᱨᱚᱜ ᱠᱟᱱ ᱜᱮᱭᱟ᱾ ᱤᱱᱟᱹ ᱪᱷᱟᱰᱟ ᱞᱟᱹᱦᱤ, ᱞᱩᱢᱟᱹᱢ, ᱫᱷᱩᱲᱟᱹ ᱱᱤᱭᱟᱹ ᱠᱚᱦᱚᱸ ᱦᱤᱱᱟᱹ ᱱᱤᱭᱟᱹ ᱫᱟᱨᱮ ᱠᱚᱨᱮ ᱪᱟᱥ ᱠᱟᱛᱮᱫ ᱟᱨᱡᱟᱣ ᱠᱟᱛᱮ ᱵᱚᱱ ᱧᱟᱢ ᱫᱟᱲᱮᱭᱟᱜᱼᱟ᱾ ᱱᱟᱱᱟ ᱦᱩᱱᱟᱹᱨ ᱪᱮᱬᱮ ᱪᱤᱯᱨᱩᱫ ᱟᱨ ᱵᱤᱨ ᱡᱤᱭᱟᱹᱞᱤ ᱠᱚᱣᱟᱜ ᱦᱚᱸ ᱡᱤᱭᱚᱱ ᱫᱷᱟᱨᱟ ᱥᱟᱱᱟᱢ ᱥᱮᱫ ᱛᱮ ᱦᱟᱹᱨᱭᱟᱹᱲ ᱫᱟᱨᱮ ᱱᱟᱹᱲᱤ ᱥᱟᱞᱟᱜ ᱜᱮ ᱛᱚᱞ ᱢᱤᱫ ᱛᱚᱯᱚᱞ ᱢᱤᱫ ᱟᱠᱟᱱᱟ᱾ ᱵᱤᱨ ᱵᱩᱨᱩ ᱵᱟᱝᱠᱷᱟᱱ ᱵᱤᱨ ᱡᱤᱭᱟᱹᱞᱤ ᱟᱨ ᱫᱟᱨᱮ ᱰᱟᱹᱨ ᱵᱟᱝᱠᱷᱟᱱ ᱪᱮᱬᱮ ᱪᱤᱯᱨᱩᱫ ᱠᱚᱣᱟᱜ ᱠᱟᱛᱷᱟ ᱫᱚ ᱪᱤᱠᱟᱹ ᱵᱚᱱ ᱩᱭᱦᱟᱹᱨ ᱠᱮᱭᱟ? ᱦᱟᱱᱮ ᱟᱹᱰᱤ ᱥᱮᱫᱟᱭ ᱠᱷᱚᱱ ᱜᱮ ᱦᱟᱯᱲᱟᱢ ᱠᱚᱫᱚ ᱨᱟᱱ ᱢᱩᱨᱜᱟᱹᱱ ᱞᱟᱹᱜᱤᱫ ᱫᱚ ᱫᱟᱨᱮ ᱥᱟᱠᱟᱢ, ᱡᱚ ᱵᱤᱞᱤ, ᱨᱮᱦᱮᱫ ᱵᱟᱠᱞᱟᱜ ᱱᱤᱭᱟᱹ ᱠᱚᱜᱮ ᱠᱚ ᱵᱮᱣᱦᱟᱨ ᱟᱹᱜᱩ ᱟᱠᱟᱫ ᱛᱟᱵᱚᱱᱟ᱾ ᱡᱟᱦᱟᱸ ᱠᱚ ᱚᱲᱮ ᱩᱨᱯᱟᱹᱛ ᱞᱟᱹᱭ ᱤᱫᱤ ᱞᱮᱠᱷᱟᱱ ᱢᱟ ᱦᱟᱦᱟᱲᱟᱜ ᱜᱮ, ᱞᱟᱹᱭ ᱛᱮᱦᱚᱸ ᱵᱟᱝ ᱢᱩᱪᱟᱹᱫᱚᱜᱼᱟ᱾ ᱱᱮᱛᱟᱨ ᱦᱚᱸ ᱜᱮᱫ ᱮᱢᱟᱱ ᱞᱮᱱᱠᱷᱟᱱ ᱠᱩᱥᱱᱤ ᱥᱟᱠᱟᱢ, ᱠᱟᱵᱮᱫ ᱥᱟᱠᱟᱢ, ᱴᱟᱺᱰᱤ ᱛᱮ ᱪᱟᱞᱟᱜ ᱟᱡᱟᱨ ᱞᱟᱹᱜᱤᱫ ᱞᱚᱣᱟ, ᱠᱚᱰᱨᱟ ᱮᱢᱟᱱ ᱠᱚᱨᱮ ᱨᱚᱞ ᱞᱚᱯᱚᱝ, ᱫᱷᱟᱹᱛ ᱞᱟᱹᱜᱤᱫ ᱮᱛᱠᱟ ᱮᱢᱟᱱ ᱫᱟᱨᱮ ᱠᱚᱨᱮᱱᱟᱜ ᱦᱤᱱᱟᱹ ᱱᱤᱭᱟᱹ ᱚᱝᱥᱚ ᱫᱚᱵᱚᱱ ᱵᱮᱣᱦᱟᱨᱮᱫᱟ᱾ ᱯᱨᱮᱥᱟᱨ ᱴᱷᱤᱠ ᱫᱚᱦᱚᱭ ᱨᱮ ᱢᱩᱱᱜᱟᱹ ᱨᱟᱥᱟ, ᱜᱤᱫᱽᱨᱟᱹ ᱠᱚᱣᱟᱜ ᱨᱟᱪᱟ ᱥᱮᱱ ᱨᱮᱱᱟᱜ ᱚᱠᱱᱟᱴ ᱨᱮ ᱞᱚᱯᱚᱝ ᱟᱲᱟᱜ, ᱟᱢᱟᱥᱚᱭ ᱞᱟᱹᱜᱤᱫ ᱪᱤᱨ ᱪᱮᱴᱮᱡ ᱵᱟᱝᱠᱷᱟᱱ ᱥᱟᱦᱟᱲᱟ ᱫᱟᱨᱮ ᱮᱢᱟᱱ ᱠᱷᱚᱱ ᱜᱮ ᱨᱟᱱ ᱠᱚᱵᱚᱱ ᱵᱮᱱᱟᱣ ᱡᱚᱝ ᱫᱟᱲᱮᱭᱟᱜᱼᱟ᱾ ᱱᱟᱦᱟᱜ ᱫᱤᱱ ᱨᱮᱦᱚᱸ ᱞᱟᱹᱴᱩ ᱞᱟᱹᱴᱩ ᱨᱟᱱ ᱵᱮᱱᱟᱣ ᱠᱳᱢᱯᱟᱱᱤ ᱠᱚ ᱟᱨ ᱛᱤᱠᱤᱪᱷᱟ ᱵᱤᱜᱽᱜᱟᱱᱤ ᱠᱚ ᱟᱹᱰᱤ ᱟᱭᱢᱟ ᱨᱟᱱ ᱢᱩᱨᱜᱟᱹᱱ ᱵᱮᱱᱟᱣ ᱞᱟᱹᱜᱤᱫ ᱵᱤᱨ ᱫᱟᱨᱮ ᱟᱨ ᱱᱟᱹᱲᱤ ᱴᱷᱮᱱ ᱜᱮᱠᱚ ᱵᱷᱚᱨᱥᱟᱣ ᱟᱠᱟᱱᱟ᱾ ᱠᱮᱱᱥᱟᱨ ᱞᱮᱠᱟᱱ ᱵᱚᱛᱚᱨᱟᱱ ᱟᱡᱟᱨ ᱨᱮᱱᱟᱜ ᱦᱚᱸ ᱨᱟᱱ ᱵᱟᱝᱢᱟ ᱱᱤᱭᱟᱹ ᱠᱷᱚᱱ ᱜᱮ ᱯᱟᱸᱡᱟ ᱧᱟᱢᱚᱜᱼᱟ ᱢᱮᱱᱛᱮ ᱫᱷᱟᱹᱨᱛᱤ ᱡᱟᱠᱟᱛ ᱵᱤᱜᱽᱜᱟᱱᱤ ᱠᱚᱠᱚ ᱟᱥᱚᱜ ᱠᱟᱱᱟ᱾ ᱚᱠᱟ ᱠᱚᱨᱮ ᱫᱚ ᱢᱤᱫ ᱵᱟᱨ ᱚᱱᱠᱟᱱ ᱫᱟᱨᱮ ᱠᱚᱨᱮᱱᱟᱜ ᱵᱮᱣᱦᱟᱨ ᱛᱮ ᱧᱩᱢᱟᱱᱟᱜ ᱩᱯᱠᱟᱹᱨ ᱧᱮᱞ ᱧᱟᱢ ᱟᱠᱟᱱᱟ ᱢᱮᱱᱛᱮ ᱵᱟᱰᱟᱭᱚᱜ ᱠᱟᱱᱟ᱾ ᱱᱚᱜᱼᱚᱭ ᱱᱩᱱᱟᱹᱜ ᱞᱮᱠᱟᱛᱮ ᱱᱟᱱᱟ ᱦᱩᱱᱟᱹᱨ ᱥᱮᱱ ᱛᱮᱵᱚ ᱩᱯᱠᱟᱹᱨᱚᱜ ᱠᱟᱱ ᱨᱮᱦᱚᱸ, ᱱᱤᱛ ᱫᱚ ᱱᱟᱥᱮᱱᱟᱜ ᱵᱚᱱ ᱩᱭᱦᱟᱹᱨ ᱟᱹᱪᱩᱨ ᱞᱮᱜᱮ, ᱫᱷᱟᱹᱨᱛᱤ ᱨᱮᱱᱟᱜ ᱵᱤᱨ ᱨᱚᱯᱷᱟᱭ ᱨᱮ ᱪᱮᱫ ᱮᱱᱮᱢ ᱟᱵᱚᱣᱟᱜ? ᱟᱨ ᱦᱟᱹᱨᱭᱟᱹᱲ ᱫᱟᱨᱮ ᱱᱟᱹᱲᱤ ᱴᱷᱮᱱ ᱟᱵᱚᱣᱟᱜ ᱪᱮᱫ ᱞᱮᱠᱟᱱ ᱵᱮᱣᱦᱟᱨ ᱛᱟᱦᱮᱱ ᱠᱟᱱ ᱛᱟᱵᱚᱱᱟ? ᱪᱮᱫ ᱟᱵᱚ ᱥᱟᱹᱨᱤ ᱩᱛᱟᱹᱨ ᱜᱟᱛᱮ ᱞᱮᱠᱟ, ᱩᱯᱠᱟᱹᱨ ᱟᱠᱟᱱ ᱥᱟᱹᱨᱤ ᱢᱟᱱᱣᱟ ᱞᱮᱠᱟ ᱟᱵᱚ ᱯᱟᱦᱴᱟ ᱠᱷᱚᱱ ᱫᱟᱭᱤᱠ ᱵᱚᱱ ᱯᱟᱞᱟᱣᱮᱫ ᱛᱮ? ᱵᱟᱝᱟ᱾ ᱥᱟᱹᱨᱤᱭᱟᱜ ᱫᱚ ᱱᱤᱭᱟᱹ ᱠᱟᱱᱟ, ᱡᱟᱦᱟᱸ ᱛᱤᱥ ᱡᱟᱦᱟᱱᱟᱜ ᱠᱚᱭ ᱵᱮᱜᱚᱨ ᱜᱮ ᱱᱩᱱᱟᱹᱜ ᱩᱯᱠᱟᱹᱨ ᱟᱨ ᱥᱚᱯᱚᱦᱚᱫ ᱵᱚᱱ ᱧᱟᱢ ᱟᱹᱜᱩ ᱟᱠᱟᱫ ᱨᱮᱦᱚᱸ, ᱟᱵᱚ ᱫᱚ ᱞᱟᱡᱟᱣ ᱵᱷᱚᱨᱚᱢ ᱫᱮᱭᱟ ᱠᱟᱛᱮᱫ, ᱢᱮᱫ ᱡᱟᱹᱯᱤᱫ ᱠᱟᱛᱮᱫ, ᱛᱟᱭᱚᱢ ᱢᱟᱲᱟᱝ ᱵᱟᱝ ᱩᱭᱦᱟᱹᱨ ᱠᱟᱛᱮᱫ, ᱟᱹᱛᱩ ᱫᱤᱥᱚᱢ ᱨᱮᱭᱟᱜ ᱵᱤᱨ ᱜᱟᱡᱟᱲ ᱵᱚᱱ ᱩᱡᱟᱹᱲ ᱤᱫᱤ ᱟᱠᱟᱫᱟ᱾ ᱟᱨ ᱱᱤᱛ ᱦᱚᱸᱵᱚᱱ ᱩᱡᱟᱹᱲᱮᱫ ᱜᱮᱭᱟ᱾ ᱵᱚᱥᱢᱚᱛᱟ ᱨᱮ ᱵᱤᱨ ᱮᱞᱟᱠᱟ ᱠᱚᱢ ᱤᱫᱤᱜ ᱠᱟᱱᱛᱮ, ᱚᱠᱛᱚ ᱨᱮ ᱫᱟᱜ ᱡᱟᱹᱲᱤ ᱥᱮᱫᱟᱭ ᱞᱮᱠᱟ ᱵᱟᱝ ᱦᱩᱭ ᱤᱫᱤᱜ ᱠᱟᱱᱟ᱾ ᱫᱷᱩᱲᱤ ᱫᱷᱟᱹᱨᱛᱤ ᱨᱮ ᱨᱤᱛᱩ ᱵᱚᱫᱚᱞ ᱨᱮᱱᱟᱜ ᱱᱮᱭᱟᱢ ᱦᱚᱸ ᱴᱷᱤᱠ ᱴᱷᱟᱠ ᱵᱟᱝ ᱡᱚᱣᱟᱜ ᱠᱟᱱᱟ᱾ ᱦᱚᱭ ᱦᱤᱸᱥᱤᱫ ᱨᱮ ᱵᱚᱛᱚᱨᱟᱱᱟᱜ ᱵᱚᱫᱚᱞ ᱧᱮᱞ ᱧᱟᱢᱚᱜ ᱠᱟᱱᱟ᱾ ᱟᱨ ᱟᱵᱚ ᱫᱚ ᱢᱚᱞᱚᱝ ᱵᱚᱱ ᱫᱩᱥᱟᱹᱣᱮᱫ ᱛᱟᱵᱚᱱᱟ᱾ ᱱᱚᱝᱠᱟᱱ ᱢᱚᱞᱚᱝ ᱫᱚ ᱮᱱᱛᱮᱫ ᱟᱵᱚ ᱛᱮᱜᱮ ᱵᱚᱱ ᱛᱮᱭᱟᱨ ᱡᱚᱝ ᱠᱟᱱ ᱫᱚ᱾ ᱫᱟᱨᱟᱭ ᱠᱟᱱ ᱫᱤᱱ ᱨᱮ ᱟᱨᱦᱚᱸ ᱵᱚᱛᱚᱨᱟᱱ ᱵᱚᱱᱚᱫᱚᱞ ᱫᱟᱨᱟᱭ ᱠᱟᱱᱟ᱾ ᱵᱟᱱᱟᱨ ᱢᱮᱨᱩ ᱨᱮᱱᱟᱜ ᱵᱚᱨᱚᱯᱷ ᱜᱟᱞᱟᱜ ᱮᱛᱚᱦᱚᱵᱚᱜ ᱠᱟᱱᱟ᱾ ᱥᱟᱹᱢᱩᱫ ᱨᱮᱭᱟᱜ ᱫᱟᱜ ᱵᱟᱹᱲᱛᱤ ᱤᱫᱤᱜ ᱠᱟᱱᱟ᱾ ᱯᱚᱨᱤᱵᱮᱥ ᱫᱩᱥᱚᱱ ᱟᱨ ᱛᱮᱫ ᱜᱮ ᱵᱟᱹᱲᱛᱤ ᱤᱫᱤᱜ ᱠᱟᱱᱟ᱾ ᱟᱨ ᱟᱵᱚ ᱦᱚᱸ ᱱᱚᱛᱮ ᱫᱚ ᱟᱨ ᱛᱮᱫ ᱜᱮ ᱵᱤᱨ ᱩᱡᱟᱹᱲ ᱠᱟᱛᱮᱫ, ᱫᱟᱨᱮ ᱢᱟᱜ ᱠᱟᱛᱮᱫ ᱟᱵᱚᱣᱟᱜ ᱱᱟᱥᱟᱣ ᱰᱟᱦᱟᱨ ᱵᱚᱱ ᱵᱮᱱᱟᱣ ᱡᱚᱝ ᱠᱟᱱᱟ᱾ ᱦᱟᱯᱮᱱ ᱫᱤᱱ ᱠᱚᱵᱚᱱ ᱫᱷᱩᱸᱫ ᱦᱚᱴᱚ ᱠᱟᱜ ᱠᱟᱱᱟ, ᱧᱩᱛ ᱦᱚᱴᱚ ᱠᱟᱜ ᱠᱟᱱᱟ᱾ ᱱᱚᱝᱠᱟ ᱜᱮ ᱫᱷᱟᱹᱨᱛᱤ ᱨᱮ ᱵᱤᱨ ᱨᱮᱱᱟᱜ ᱫᱟᱨᱮ ᱱᱟᱹᱲᱤ ᱠᱚ ᱨᱮᱱᱟᱜ ᱞᱮᱠᱷᱟ ᱡᱚᱠᱷᱟ ᱠᱚᱢ ᱤᱫᱤᱜ ᱠᱷᱟᱱ, ᱦᱟᱯᱮᱱ ᱫᱤᱱ ᱨᱮ ᱱᱤᱭᱟᱹ ᱞᱮᱞᱮᱸᱜᱮᱫ ᱫᱷᱩᱲᱤ ᱫᱷᱟᱹᱨᱛᱤ ᱠᱷᱚᱱ ᱟᱢᱫᱟ ᱡᱤᱵᱽ ᱡᱤᱭᱟᱹᱞᱤ ᱠᱚ ᱟᱫ ᱟᱠᱟᱱ ᱞᱮᱠᱟ ᱢᱤᱫ ᱫᱤᱱ ᱢᱟᱹᱱᱢᱤ ᱦᱚᱸᱵᱚᱱ ᱟᱫ ᱤᱫᱤᱜᱼᱟ, ᱢᱮᱴᱟᱣ ᱢᱩᱪᱟᱹᱫᱚᱜᱼᱟ ᱟᱵᱚᱣᱟᱜ ᱵᱚᱥᱢᱚᱛᱟ, ᱫᱷᱟᱥᱟᱣ ᱜᱚᱫᱚᱜᱼᱟ ᱫᱷᱩᱲᱤ ᱫᱷᱟᱹᱨᱛᱤ᱾ ᱱᱤᱭᱟᱹ ᱵᱚᱛᱚᱨ ᱛᱟᱦᱮᱱ ᱠᱟᱱᱟ᱾ ᱱᱚᱜᱼᱚᱭ ᱱᱤᱭᱟᱹ ᱠᱚ ᱟᱱᱟᱴ ᱫᱤᱥᱟᱹ ᱠᱟᱛᱮ ᱜᱮ ᱫᱷᱟᱹᱨᱛᱤ ᱡᱟᱠᱟᱛ ᱢᱟᱹᱱᱢᱤ ᱠᱚ ᱪᱮᱜᱷᱟᱣ ᱨᱟᱠᱟᱵ ᱨᱮᱱᱟᱜ ᱞᱟᱹᱠᱛᱤ ᱯᱟᱲᱟᱣ ᱟᱠᱟᱱᱟ᱾ ᱥᱟᱱᱟᱢ ᱠᱚ ᱢᱤᱫ ᱠᱟᱛᱮ ᱵᱤᱨ ᱫᱟᱨᱮ ᱩᱡᱟᱹᱲ ᱠᱟᱹᱢᱤ ᱨᱮᱠᱚ ᱪᱷᱩᱴᱟᱹᱣ ᱟᱠᱟᱱ ᱞᱟᱞᱚᱪᱤᱭᱟᱹ ᱵᱮᱯᱟᱨᱤᱭᱟᱹ ᱵᱤᱨᱩᱫᱽ ᱨᱮ ᱛᱮᱸᱜᱚ ᱠᱮᱴᱮᱡᱚᱜ ᱦᱩᱭᱩᱜ ᱛᱟᱵᱚᱱᱟ᱾ ᱞᱟᱹᱠᱛᱤ ᱨᱮ ᱢᱤᱫᱴᱟᱝ ᱫᱟᱨᱮ ᱢᱟᱜ ᱦᱩᱭᱩᱜ ᱠᱷᱟᱱ, ᱚᱱᱟ ᱵᱟᱫᱟᱞ ᱛᱮ ᱟᱨᱦᱚᱸ ᱢᱚᱬᱮ ᱜᱚᱴᱟᱝ ᱫᱟᱨᱮ ᱵᱚᱱ ᱨᱚᱦᱚᱭ ᱦᱚᱴᱚ ᱠᱟᱜ ᱢᱟ, ᱱᱤᱭᱟᱹ ᱫᱤᱥ ᱦᱩᱫᱤᱥ ᱫᱚᱦᱚ ᱦᱩᱭᱩᱜ ᱛᱟᱵᱚᱱᱟ᱾ ᱵᱤᱨ ᱨᱚᱯᱷᱟᱭ ᱨᱮ ᱟᱨ ᱫᱟᱨᱮ ᱠᱚᱨᱮᱱᱟᱜ ᱞᱮᱠᱷᱟ ᱵᱟᱹᱲᱛᱤ ᱨᱮ ᱱᱮᱛᱟᱨ ᱫᱚ ᱥᱚᱨᱠᱟᱨ ᱯᱟᱦᱴᱟ ᱠᱷᱚᱱ ᱦᱚᱸ ᱟᱹᱨᱩᱱᱤ ᱦᱟᱯᱛᱟ ᱯᱟᱞᱟᱜ ᱠᱟᱱᱟ᱾ ᱵᱤᱱ ᱫᱟᱢ ᱛᱮ ᱫᱟᱨᱮ ᱪᱟᱨᱟ ᱠᱚ ᱦᱟᱹᱴᱤᱧᱚᱜ ᱠᱟᱱᱟ᱾ ᱵᱤᱱᱟᱹ ᱠᱟᱨᱚᱱ ᱛᱮ, ᱵᱤᱱᱟᱹ ᱯᱟᱨᱢᱤᱥᱚᱱ ᱛᱮ ᱫᱟᱨᱮ ᱢᱟᱜ ᱜᱤᱰᱤ ᱠᱟᱜ ᱦᱚᱸ ᱥᱟᱹᱥᱛᱤ ᱧᱟᱢ ᱞᱮᱠᱟᱱᱟᱜ ᱜᱩᱱᱦᱟᱹ ᱢᱮᱱᱛᱮ ᱥᱚᱨᱠᱟᱨ ᱯᱟᱦᱴᱟ ᱠᱷᱚᱱ ᱞᱮᱠᱷᱟᱜ ᱠᱟᱱᱟ᱾ ᱢᱮᱱᱠᱷᱟᱱ ᱥᱚᱨᱠᱟᱨ ᱯᱟᱦᱴᱟ ᱠᱷᱚᱱ ᱡᱟᱦᱟᱸ ᱛᱤᱱᱟᱹᱜ ᱜᱮ ᱠᱟᱹᱢᱤ ᱠᱟᱹᱥᱱᱤ ᱮᱛᱚᱦᱚᱵᱚᱜ ᱟᱨ ᱟᱹᱱ ᱟᱹᱨᱤ ᱛᱚᱞᱚᱜ, ᱛᱤᱢᱤᱱ ᱫᱤᱱ ᱛᱟᱢᱟᱢ ᱦᱚᱲ ᱵᱟᱵᱚ ᱢᱮᱫ ᱞᱩᱛᱩᱨᱟᱜ, ᱵᱟᱵᱚ ᱩᱭᱦᱟᱹᱨᱟ, ᱩᱱᱫᱤᱱ ᱱᱤᱭᱟᱹ ᱢᱚᱦᱚᱛᱟᱱ ᱠᱟᱹᱢᱤ ᱫᱚ ᱵᱟᱝᱜᱮ ᱥᱟᱹᱜᱩᱱ ᱠᱚᱜᱼᱟ᱾ ᱟᱨ ᱠᱷᱟᱥ ᱠᱟᱭᱛᱮ ᱟᱵᱚ ᱠᱷᱮᱨᱣᱟᱞ ᱦᱚᱯᱚᱱ ᱠᱚᱢᱟ ᱡᱟᱱᱟᱢ ᱨᱮ ᱱᱤᱢ, ᱵᱟᱯᱞᱟ ᱵᱤᱦᱟᱹ ᱨᱮ ᱥᱟᱨᱡᱚᱢ, ᱢᱟᱛᱠᱚᱢ, ᱠᱩᱫ, ᱥᱮᱠᱨᱮᱡ, ᱟᱨᱦᱚᱸ ᱜᱩᱡᱩᱜ ᱜᱩᱨᱩᱜ ᱨᱮ ᱫᱷᱚᱨᱚᱢ ᱫᱷᱟᱯᱟᱣ ᱨᱮ ᱛᱮᱨᱮᱞ, ᱢᱮᱛᱟᱜ ᱢᱮ ᱮᱸᱜᱟᱛ ᱠᱩᱠᱷᱤ ᱠᱷᱚᱱ ᱥᱟᱨᱟ ᱥᱮᱸᱜᱮᱞ, ᱜᱚᱴᱟ ᱡᱤᱭᱚᱱ ᱜᱮ ᱫᱟᱨᱮ ᱥᱟᱞᱟᱜ ᱛᱚᱞ ᱢᱤᱫ ᱛᱚᱯᱚᱞ ᱢᱤᱫ ᱟᱠᱟᱱᱟ ᱵᱚ᱾ ᱮᱸᱰᱮᱠᱷᱟᱱ ᱟᱵᱚ ᱫᱷᱚᱨᱚᱢ ᱥᱮᱨᱣᱟ ᱞᱮᱛᱟᱲ ᱜᱮ ᱢᱟᱱᱟᱣ ᱜᱩᱱᱟᱹᱣ ᱤᱫᱤ ᱞᱟᱹᱜᱤᱫ ᱦᱚᱸ ᱵᱤᱨ ᱨᱚᱯᱷᱟᱭ ᱠᱟᱹᱢᱤ ᱫᱚ ᱟᱹᱰᱤ ᱛᱮᱫ ᱜᱮ ᱡᱟᱹᱨᱩᱲᱟ᱾ ᱢᱮᱛᱟᱜ ᱢᱮ ᱱᱤᱭᱟᱹ ᱦᱚᱸ ᱫᱷᱚᱨᱚᱢ ᱠᱟᱹᱢᱤ, ᱟᱨ ᱵᱟᱝᱠᱷᱟᱱ ᱪᱮᱫ? ᱟᱵᱚᱣᱟᱜ ᱟᱭᱢᱟ ᱞᱮᱠᱟᱱ ᱱᱮᱭᱟᱢ ᱫᱷᱚᱨᱚᱢ ᱯᱟᱨᱟᱵᱽ ᱥᱟᱞᱟᱜ ᱵᱤᱨ ᱨᱮᱱᱟᱜ ᱡᱚᱯᱲᱟᱣ ᱢᱮᱱᱟᱜᱼᱟ᱾ ᱡᱟᱦᱮᱨ ᱨᱮ ᱛᱤᱸᱜᱩ ᱠᱮᱴᱮᱡ ᱟᱠᱟᱱ ᱥᱟᱹᱨᱤ ᱥᱟᱨᱡᱚᱢ ᱵᱩᱴᱟᱹ ᱨᱮᱜᱮ ᱵᱚ ᱵᱚᱸᱜᱟ ᱵᱩᱨᱩᱱ ᱠᱟᱱᱟ᱾ ᱥᱮᱫᱟᱭ ᱠᱷᱚᱱ ᱜᱮ ᱵᱤᱨ ᱵᱩᱨᱩ ᱫᱟᱨᱮ ᱱᱟᱹᱲᱤ ᱠᱚᱫᱚ ᱵᱚᱸᱜᱟ ᱢᱮᱱᱛᱮ ᱜᱮᱵᱚ ᱢᱟᱱᱟᱣ ᱟᱹᱜᱩ ᱟᱠᱟᱫ ᱠᱚᱣᱟ᱾ ᱛᱮᱦᱮᱧ ᱫᱚ ᱫᱷᱟᱹᱨᱛᱤ ᱡᱟᱠᱟᱛ ᱢᱟᱱᱣᱟ ᱠᱚᱴᱷᱮᱱ ᱜᱮ ᱫᱟᱨᱮ ᱱᱟᱹᱲᱤ ᱠᱚᱫᱚ ᱵᱚᱸᱜᱟ ᱢᱟᱹᱱ ᱠᱚ ᱧᱟᱢ ᱠᱟᱱᱟ᱾ ᱵᱤᱨ ᱫᱟᱨᱮ ᱢᱟᱜ ᱩᱡᱟᱹᱲ ᱠᱟᱛᱮ ᱦᱚᱸ ᱡᱟᱦᱮᱨ ᱵᱩᱴᱟᱹ ᱠᱷᱮᱨᱣᱟᱞ ᱠᱚ ᱡᱟᱦᱮᱨ ᱫᱟᱨᱮ ᱵᱚᱱ ᱵᱟᱧᱪᱟᱣ ᱫᱚᱦᱚ ᱟᱠᱟᱫᱼᱟ᱾ ᱢᱮᱱᱠᱷᱟᱱ ᱛᱤᱦᱤᱧ ᱫᱚ ᱚᱠᱛᱚ ᱫᱟᱨᱟᱭ ᱠᱟᱱᱟ ᱟᱨᱦᱚᱸ ᱢᱩᱦᱤᱢ ᱨᱮᱱᱟᱜ᱾ ᱚᱱᱟᱛᱮ ᱚᱱᱠᱟ ᱞᱮᱠᱟ ᱜᱮ ᱵᱟᱧᱪᱟᱣ ᱫᱚᱦᱚ ᱦᱩᱭᱩᱜᱼᱟ ᱟᱛᱳ ᱥᱩᱨ ᱟᱨ ᱫᱟᱨᱮ ᱱᱟᱹᱲᱤ ᱠᱚ᱾ ᱵᱟᱧᱪᱟᱣ ᱦᱩᱭᱩᱜ ᱛᱟᱵᱚᱣᱟ ᱵᱤᱨ, ᱨᱚᱦᱚᱭ ᱦᱩᱭᱩᱜ ᱛᱟᱵᱚᱱᱟ ᱟᱹᱰᱤ ᱟᱭᱢᱟ ᱫᱟᱨᱮ᱾ ᱮᱸᱰᱮᱠᱷᱟᱱ ᱜᱮ ᱨᱤᱞᱟᱹᱢᱟᱞᱟ ᱛᱟᱦᱮᱱ ᱛᱟᱵᱚᱱᱟ ᱞᱮ ᱞᱮᱸᱜᱮᱫ ᱫᱷᱩᱲᱤ ᱫᱷᱟᱹᱨᱛᱤ᱾ ᱟᱵᱚᱣᱟᱜ ᱫᱷᱟᱹᱨᱛᱤ ᱨᱮ ᱦᱮᱸᱥᱮᱡ ᱥᱮᱠᱮᱡ ᱵᱚ ᱠᱷᱮᱞᱰᱩ ᱮᱱᱮᱡᱼᱟ ᱟᱵᱚᱜᱮ, ᱡᱩᱫᱤ ᱫᱷᱟᱹᱨᱛᱤ ᱫᱷᱩᱲᱤ ᱛᱟᱦᱮᱱ ᱠᱷᱟᱱ᱾ ᱟᱨ ᱫᱷᱟᱹᱨᱛᱤ ᱫᱷᱩᱲᱤ ᱥᱚᱦᱟᱱ ᱛᱟᱦᱮᱱᱟ ᱩᱱᱨᱮ ᱛᱤᱢᱤ ᱨᱮ ᱟᱵᱚ ᱵᱚ ᱥᱟᱡᱟᱜᱼᱟ, ᱟᱵᱚ ᱵᱚ ᱥᱟᱡᱟᱣᱟ ᱟᱵᱚᱣᱟᱜ ᱫᱷᱟᱹᱨᱛᱤ᱾ ᱥᱚᱱᱟ ᱛᱮᱫᱚ ᱵᱟᱝ, ᱨᱩᱯᱟᱹ ᱛᱮᱦᱚᱸ ᱵᱟᱝ, ᱱᱟᱱᱟ ᱦᱩᱱᱟᱹᱨ ᱫᱟᱨᱮ ᱛᱮ ᱟᱨ ᱦᱟᱹᱨᱭᱟᱹᱲ ᱱᱟᱹᱲᱤ ᱛᱮ᱾ ᱪᱮᱫᱟᱜ ᱥᱮ ᱛᱤᱦᱤᱧ ᱫᱚ ᱫᱟᱨᱮ ᱨᱮᱜᱮ ᱫᱷᱚᱱ ᱫᱚ᱾ ᱛᱮᱦᱮᱧᱟᱜ ᱥᱮᱨᱮᱧ ᱦᱩᱭ ᱦᱚᱪᱚᱣᱟᱱ, ᱫᱷᱟᱹᱨᱛᱤ ᱥᱟᱡᱟᱣ ᱫᱟᱨᱮ ᱨᱚᱦᱚᱭᱟᱵᱚ, ᱫᱟᱨᱮ ᱱᱟᱹᱲᱤ ᱜᱮᱠᱚ ᱯᱩᱨᱩᱱ ᱠᱟᱵᱚ᱾ ᱫᱟᱨᱮ ᱵᱟᱧᱪᱟᱣ ᱞᱮ ᱨᱮ ᱡᱤᱣᱤ ᱵᱟᱧᱪᱟᱜ ᱛᱟᱵᱚ, ᱫᱮᱞᱟ ᱱᱟᱱᱟ ᱦᱩᱱᱟᱹᱨ ᱫᱟᱨᱮ ᱨᱚᱦᱚᱭᱟᱵᱚ᱾ ᱛᱮᱦᱮᱧᱟᱜ ᱥᱞᱳᱜᱟᱱ ᱦᱩᱭ ᱦᱚᱪᱚᱣᱟᱱ, ᱫᱮᱵᱚᱱ ᱨᱚᱦᱚᱭ ᱫᱟᱨᱮ, ᱫᱮᱵᱚᱱ ᱵᱟᱧᱪᱟᱜ ᱟᱵᱚ᱾ ᱫᱟᱨᱮ ᱫᱮᱵᱚᱱ ᱨᱚᱦᱚᱭᱟ, ᱡᱤᱣᱤ ᱫᱚᱵᱚᱱ ᱵᱟᱧᱪᱟᱣᱟ᱾ ᱱᱚᱣᱟ ᱵᱟᱵᱚᱛ ᱛᱮ ᱟᱸᱡᱚᱢ ᱠᱮᱫᱟ ᱯᱮ ᱛᱷᱩᱛᱤ, ᱛᱷᱩᱛᱤ ᱠᱮᱫᱟᱭ ᱥᱩᱛᱚᱞᱟᱞ ᱥᱚᱨᱮᱱ᱾